ᱨᱮᱰᱤ ᱯᱮ, ᱨᱮᱰᱤ᱾ ᱧᱮᱞᱚᱜ ᱠᱟᱱᱟ, ᱧᱮᱞᱚᱜ ᱠᱟᱱᱟ᱾ ᱧᱮᱞᱚᱜ ᱠᱟᱱᱟ ᱛᱚ ᱦᱟᱱᱛᱮ, ᱦᱟᱱᱛᱮ ᱠᱚ᱾ ᱧᱮᱞᱚᱜ ᱠᱟᱱᱟ ᱪᱮ ᱯᱮ? ᱦᱮᱞᱳ᱾ ᱠᱚᱢᱤᱴᱤ ᱠᱚᱲᱟ, ᱡᱟᱦᱟᱸ ᱛᱤᱱᱟᱹᱜ ᱜᱮ ᱯᱮ ᱛᱟᱦᱮᱱᱟ, ᱱᱤᱭᱟᱹ ᱯᱚᱨᱮ ᱠᱷᱚᱱ ᱜᱮ ᱥᱯᱳᱨᱴᱥ ᱮᱦᱚᱵᱚᱜᱼᱟ᱾ ᱫᱟᱫᱟ᱾ ᱦᱟᱱᱮ, ᱤᱭᱟᱹ᱾ ᱵᱟᱲᱟ ᱠᱚ ᱢᱟᱨᱟᱝ ᱠᱚᱨᱚ 800 ᱢᱤᱴᱟᱨ ᱫᱚ᱾ ᱟᱨ ᱱᱩᱠᱩ ᱱᱟᱜ ᱠᱚ ᱯᱟᱨᱴᱤᱥᱤᱯᱮᱴ ᱟᱠᱟᱫᱼᱟ᱾ ᱵᱟᱵᱟ ᱨᱮ, ᱵᱟᱵᱟ ᱨᱮ, ᱵᱟᱵᱟ ᱨᱮ, ᱵᱟᱨᱭᱟ ᱜᱩᱞᱤ ᱛᱮᱠᱤᱱ ᱫᱟᱨᱟᱢ ᱠᱮᱜᱼᱟ᱾ ᱡᱟᱦᱟᱸ ᱞᱮᱸᱜᱟ ᱯᱟᱦᱴᱟ ᱥᱮᱫ ᱛᱮ ᱠᱨᱚᱥᱟ, ᱩᱱᱤ ᱫᱚ ᱱᱟᱜ ᱵᱟᱞᱮ ᱦᱤᱥᱟᱹᱵᱮᱭᱟ᱾ ᱠᱨᱚᱥ ᱯᱟᱨᱚᱢ ᱦᱮᱸ ᱪᱮ? ᱯᱟᱨᱚᱢ ᱱᱟᱜ᱾ ᱯᱟᱨᱚᱢ᱾ ᱟᱨ ᱡᱚᱡᱚᱢ ᱯᱟᱦᱴᱟ ᱥᱮᱫ᱾ ᱨᱮᱰᱤ ᱯᱮ, ᱨᱮᱰᱤ᱾ ᱞᱮᱠᱷᱟ ᱤᱫᱤ ᱢᱟ, ᱚᱠᱟᱭᱮᱱᱟ? ᱚᱠᱟᱭᱮᱱᱟ? ᱢᱤᱫ ᱨᱟᱣᱩᱱᱰ ᱫᱚ ᱦᱩᱭ ᱜᱚᱫ ᱟᱠᱟᱱᱟ᱾ ᱟᱢ ᱞᱮᱠᱟ ᱫᱟᱲᱮ ᱠᱚ ᱵᱟᱹᱱᱩᱜ ᱠᱚᱣᱟ᱾ ᱥᱮᱠᱮᱱᱰ ᱨᱟᱣᱩᱱᱰ ᱦᱚᱸ ᱦᱩᱭᱱᱟ᱾ Third round. ᱱᱩᱠᱩ ᱫᱚ ᱱᱟᱦᱟᱜ 800 ᱢᱤᱴᱟᱨ ᱠᱚ ᱫᱟᱹᱲᱮᱜᱼᱟ᱾ ᱨᱟᱱᱤᱝ ᱨᱮᱜᱮ ᱢᱮᱱᱟᱜ ᱠᱚᱣᱟ᱾ ᱯᱟᱨᱚᱢ, ᱯᱟᱨᱚᱢ, ᱯᱟᱨᱚᱢ᱾ ᱱᱤᱛᱚᱜ ᱫᱚ ᱱᱟᱦᱟᱜ ᱠᱩᱲᱤ ᱵᱩᱦᱤᱱ ᱠᱚᱣᱟᱜ 400 ᱢᱤᱴᱟᱨ ᱫᱟᱹᱲ᱾ ᱯᱩᱱ ᱫᱷᱟᱣ ᱫᱟᱹᱲ ᱦᱩᱭᱩᱜᱼᱟ᱾ ᱠᱤᱪᱷᱤ ᱜᱟᱱ ᱠᱩᱲᱤ ᱵᱩᱦᱤᱱ ᱫᱚᱠᱚ ᱟᱬᱜᱚ ᱟᱠᱟᱱᱟ᱾ ᱠᱩᱲᱤ ᱢᱤᱴᱟᱨ ᱫᱟᱹᱲ᱾ ᱮᱱᱠᱷᱟᱱ ᱫᱚ ᱱᱚᱰᱮ ᱡᱟᱦᱟᱸ ᱛᱤᱱᱟᱹᱜ ᱜᱮ ᱠᱚ ᱛᱤᱸᱜᱩ ᱠᱟᱱᱟ, ᱱᱚᱰᱮ ᱯᱮ ᱦᱤᱡᱩᱜᱼᱟ᱾ ᱢᱤᱫ ᱨᱟᱣᱩᱱᱰ ᱦᱩᱭ ᱟᱠᱟᱱᱟ᱾ ᱥᱟᱨᱦᱟᱣ ᱠᱚᱯᱮ ᱟᱹᱰᱤ ᱜᱟᱱ, ᱵᱟᱨ ᱨᱟᱣᱩᱱᱰ ᱠᱚ ᱫᱟᱹᱲ ᱠᱮᱜᱼᱟ᱾ ᱱᱤᱭᱟᱹ ᱯᱚᱨᱮ ᱥᱟᱨᱦᱟᱣ ᱠᱚᱯᱮ, ᱡᱚᱛᱚ ᱜᱮ ᱫᱟᱹᱲ ᱨᱮᱜᱮ ᱢᱮᱱᱟᱜ ᱠᱚᱜᱮᱭᱟ᱾ ᱫᱟᱹᱲ ᱢᱮ, ᱫᱟᱹᱲ ᱢᱮ, ᱫᱟᱹᱲ ᱢᱮ ᱵᱤᱴᱤ᱾ ᱚᱱᱟ ᱠᱚᱲᱟ ᱜᱤᱫᱽᱨᱟᱹ ᱠᱚᱣᱟᱜ ᱵᱚᱥᱛᱟ ᱨᱮᱠᱚ ᱥᱟᱢᱵᱟᱣ ᱠᱚᱣᱟ ᱟᱨ ᱠᱚ ᱫᱟᱹᱲ ᱟᱠᱚ᱾ ᱚᱱᱮ ᱚᱱᱠᱟ ᱵᱚᱥᱛᱟ ᱨᱮᱠᱚ ᱥᱟᱢᱵᱟᱣ ᱠᱚᱣᱟ ᱡᱟᱸᱜᱟ ᱫᱚ, ᱟᱨ ᱫᱟᱹᱲ ᱟᱹᱪᱩᱨᱚᱜᱼᱟ ᱦᱟᱸᱜ ᱠᱚ ᱱᱚᱝᱠᱟᱛᱮ᱾ ᱟᱨ ᱱᱤᱱᱟᱹᱜ ᱠᱚ ᱚᱰᱚᱠ ᱠᱟᱱᱟ, ᱟᱯᱮ ᱧᱮᱞᱮᱫ ᱠᱚᱣᱟ ᱵᱚᱱ ᱛᱤᱱᱟᱹᱜ ᱠᱚ ᱚᱰᱚᱠᱚᱜ ᱠᱟᱱᱟ᱾ ᱚᱱᱠᱟ ᱫᱟᱹᱲ ᱨᱮᱫᱚ ᱢᱤᱫ ᱫᱷᱟᱣ ᱜᱮ ᱟᱹᱪᱩᱨ ᱦᱩᱭᱩᱜᱼᱟ᱾ ᱥᱟᱢᱱᱟ ᱠᱷᱚᱱ ᱟᱵᱚᱨᱮᱱ ᱡᱟᱦᱟᱸ ᱛᱤᱱᱟᱹᱜ ᱚᱰᱤᱭᱮᱱᱥ ᱢᱮᱱᱟᱜ ᱯᱮᱭᱟ, ᱱᱟᱥᱮ ᱯᱮ ᱥᱟᱦᱟᱜᱼᱟ᱾ ᱨᱮᱰᱤ? ᱟᱹᱰᱤ ᱱᱟᱯᱟᱭ᱾ ᱚᱱᱟ ᱨᱮᱫᱚ ᱥᱤᱨᱯᱟᱹ ᱞᱮᱠᱟᱛᱮ ᱦᱚᱠᱫᱟᱨ ᱠᱟᱱᱟ ᱟᱥᱱᱟ ᱮᱯᱷᱥᱤ᱾ ᱥᱟᱱᱟᱢ ᱠᱚ ᱵᱟᱲᱟᱭ ᱫᱚᱦᱚ ᱠᱟᱜ ᱢᱟ, ᱪᱤᱱᱰᱩ ᱮᱱᱮᱡ ᱦᱮᱯᱨᱟᱣ ᱨᱮ ᱛᱮᱦᱮᱧ ᱥᱤᱨᱯᱟᱹ ᱨᱮᱱ ᱦᱚᱠᱫᱟᱨ ᱫᱚᱠᱤᱱ ᱦᱩᱭᱩᱜ ᱠᱟᱱᱟ ᱟᱥᱱᱟ ᱮᱯᱷᱥᱤ᱾ ᱚᱱᱠᱟ ᱵᱚᱱ ᱧᱮᱞᱟ ᱜᱟᱯᱟ᱾ ᱥᱤᱥᱩ ᱵᱟᱲᱚᱠ ᱠᱚᱣᱟᱜ ᱫᱟᱹᱲ ᱦᱮᱯᱨᱟᱣ᱾ ᱟᱨ ᱱᱤᱛᱚᱜ ᱠᱚ ᱚᱰᱚᱠ ᱠᱟᱱᱟ ᱟᱹᱰᱤ ᱜᱟᱱ ᱜᱮ᱾ ᱚᱱᱟ ᱦᱤᱥᱟᱹᱵ ᱛᱮ ᱟᱵᱚᱨᱮᱱ ᱵᱷᱚᱞᱮᱱᱴᱤᱭᱟᱨ ᱠᱚᱯᱮ ᱥᱤᱞᱮᱠᱥᱚᱱ ᱠᱚᱣᱟ᱾ ᱦᱮᱞᱳ᱾ ᱵᱚᱥᱛᱟ ᱫᱟᱹᱲ ᱨᱮ ᱵᱚᱥᱚ ᱢᱩᱨᱢᱩ, ᱟᱹᱛᱩ ᱠᱩᱢᱤᱨᱢᱩᱲᱤ, ᱮᱛᱚᱦᱚᱵ ᱯᱨᱟᱭᱤᱡᱽ ᱞᱮᱠᱟᱛᱮ ᱠᱤᱱ ᱦᱟᱢᱮᱴ ᱟᱠᱟᱫᱼᱟ᱾ ᱥᱮᱠᱮᱱᱰ ᱯᱨᱟᱭᱤᱡᱽ ᱞᱮᱠᱟᱛᱮ ᱟᱹᱰᱤ ᱜᱟᱱ ᱜᱤᱫᱽᱨᱟᱹ ᱠᱚ ᱥᱟᱸᱜᱮᱭᱮᱱ ᱤᱫᱤ ᱛᱮ ᱱᱟᱦᱟᱜ ᱵᱟᱨ ᱫᱷᱟᱣ ᱵᱚᱱ ᱫᱟᱹᱲ ᱦᱚᱪᱚᱭᱮᱫ ᱠᱚᱣᱟ᱾ ᱱᱩᱠᱩ ᱠᱚ᱾ ᱚᱸᱰᱮ ᱠᱷᱚᱱ ᱢᱚᱬᱮ ᱦᱚᱲ ᱞᱮ ᱵᱟᱪᱷᱟᱣ ᱠᱚᱣᱟ᱾ ᱱᱩᱠᱩ ᱫᱚ ᱱᱟᱦᱟᱜ ᱛᱟᱭᱱᱚᱢ ᱛᱮ, ᱱᱩᱠᱩ ᱢᱟᱲᱟᱝ ᱠᱚ ᱫᱟᱹᱲᱟ᱾ ᱱᱚᱰᱮ ᱡᱟᱦᱟᱸ ᱢᱮᱱᱟᱜ ᱠᱚᱣᱟ, ᱱᱩᱠᱩ ᱢᱟᱲᱟᱝ ᱠᱚ ᱫᱟᱹᱲᱟ᱾ ᱵᱟᱡᱩ, ᱵᱟᱡᱩ᱾ ᱟᱨ ᱢᱤᱫ ᱫᱷᱟᱣ, ᱢᱤᱫ ᱨᱟᱣᱩᱱᱰ ᱫᱚᱠᱚ ᱯᱩᱨᱟᱹᱣ ᱜᱚᱫ ᱟᱠᱟᱫᱟ᱾ ᱚᱱᱟ ᱫᱚ ᱟᱹᱰᱤ ᱨᱳᱢᱟᱧᱪᱚᱠ ᱮᱱᱮᱡ ᱠᱟᱱᱟ, ᱚᱱᱟ ᱦᱤᱥᱟᱹᱵ ᱛᱮ ᱚᱱᱟ ᱫᱚ ᱜᱟᱯᱟ ᱜᱮ᱾ ᱵᱟᱹᱵᱩ, ᱟᱯᱮ᱾ ᱵᱟᱲᱤᱠᱟᱢᱟ ᱱᱚᱜᱚᱨ ᱥᱯᱮᱥᱟᱞ ᱫᱚᱞ᱾ ᱱᱩᱠᱩ ᱫᱚ ᱥᱮᱠᱮᱱᱰ ᱨᱟᱣᱩᱱᱰ᱾ ᱢᱤᱫ ᱫᱷᱟᱣ ᱫᱚ ᱱᱟᱜ ᱠᱚ ᱫᱟᱹᱲ ᱦᱩᱭ ᱜᱚᱫ ᱟᱠᱟᱜᱼᱟ, ᱱᱤᱛᱚᱜ ᱫᱚ ᱱᱩᱠᱩ ᱫᱚ ᱱᱟᱜ ᱥᱮᱠᱮᱱᱰ ᱨᱟᱣᱩᱱᱰ ᱠᱟᱱᱟ ᱠᱚ᱾ ᱢᱩᱪᱟᱹᱫ ᱨᱟᱣᱩᱱᱰ ᱠᱟᱱᱟ, ᱫᱟᱹᱲ ᱯᱮ᱾ ᱢᱟ ᱩᱰᱤ᱾ ᱱᱚᱰᱮ ᱠᱷᱚᱱ ᱜᱤᱧ ᱧᱮᱞᱮ ᱠᱟᱱᱟ, ᱵᱷᱤᱸᱫᱟᱹᱲ ᱞᱮᱠᱟ ᱛᱟᱦᱮᱸ, ᱠᱚᱥᱴᱚ ᱛᱮᱞᱤᱧ ᱧᱮᱞ ᱠᱮᱫᱮᱭᱟ᱾ ᱦᱮᱞᱳ᱾ ᱞᱟᱸᱜᱟ ᱛᱮᱜᱮ, ᱞᱟᱸᱜᱟ ᱛᱮᱜᱮ ᱪᱟᱵᱟ ᱩᱛᱟᱹᱨ᱾ ᱠᱩᱲᱤ ᱜᱤᱫᱽᱨᱟᱹ ᱠᱚᱣᱟᱜ ᱥᱠᱤᱯᱤᱝ ᱫᱟᱹᱲ ᱦᱮᱯᱨᱟᱣ ᱨᱮ ᱡᱟᱦᱟᱸᱭ ᱜᱮ ᱵᱷᱟᱜᱽ ᱦᱟᱛᱟᱣ ᱥᱟᱱᱟᱭᱮᱫ ᱵᱚᱱᱟ, ᱟᱹᱰᱤ ᱞᱟᱜᱮ ᱛᱮ ᱞᱟᱜᱮ ᱜᱚᱰᱟ ᱵᱷᱤᱛᱤᱨ ᱛᱮᱯᱮ ᱦᱤᱡᱩᱜᱼᱟ᱾ ᱠᱩᱲᱤ ᱜᱤᱫᱽᱨᱟᱹ ᱠᱚ ᱟᱨ ᱵᱟᱝ ᱵᱤᱴᱤ ᱛᱟᱠᱚᱣᱟᱜ ᱥᱠᱤᱯᱤᱝ ᱨᱮᱥ᱾ ᱟᱨ ᱥᱠᱤᱯᱤᱝ ᱫᱟᱹᱲ ᱨᱮ ᱱᱚᱰᱮ ᱚᱱᱟ ᱡᱟᱦᱟᱸᱭ ᱜᱮ ᱵᱷᱟᱜᱽ ᱦᱟᱛᱟᱣ ᱥᱟᱱᱟᱭᱮᱫ ᱵᱚᱱᱟ, ᱜᱚᱰᱟ ᱛᱟᱞᱟ ᱛᱮᱯᱮ ᱱᱤᱱᱟᱹᱜ ᱜᱮ ᱱᱟᱜ ᱠᱚ ᱟᱬᱜᱚ ᱟᱠᱟᱱᱟ᱾ ᱠᱩᱲᱤ ᱜᱤᱫᱽᱨᱟᱹ ᱠᱚᱞᱮ ᱱᱮᱦᱚᱨ ᱯᱮᱭᱟ, ᱥᱠᱤᱯᱤᱝ ᱫᱟᱹᱲ ᱨᱮ ᱡᱟᱦᱟᱸ ᱛᱤᱱᱟᱹᱜ ᱵᱷᱟᱜᱽ ᱦᱟᱛᱟᱣ ᱥᱟᱱᱟ ᱯᱮᱭᱟ, ᱜᱚᱰᱟ ᱛᱮᱯᱮ ᱟᱬᱜᱚ ᱦᱤᱡᱩᱜᱼᱟ᱾ ᱟᱵᱚ SMS ᱨᱩᱛᱩᱵᱩᱴᱩ ᱠᱚᱢᱤᱴᱤ ᱨᱮᱱ ᱠᱚᱲᱟ ᱠᱚ᱾ ᱢᱤᱫ ᱨᱟᱣᱩᱱᱰ ᱯᱩᱨᱟᱹᱣ ᱮᱱᱟ, ᱢᱩᱪᱟᱹᱫ ᱨᱟᱣᱩᱱᱰ ᱠᱟᱱᱟ᱾ ᱩᱱᱤ ᱠᱚᱢᱤᱴᱤ ᱠᱚᱲᱟ᱾ ᱪᱤᱠᱟᱹᱭᱮᱱᱟᱭ? ᱡᱟᱦᱟᱸ ᱛᱤᱱᱟᱹᱜ ᱩᱛᱩ ᱠᱩᱲᱤ ᱜᱟᱛᱮ ᱠᱚ ᱛᱟᱦᱮᱸ ᱠᱟᱱᱟ, ᱟᱯᱮ ᱱᱟᱥᱮᱱᱟᱜ ᱱᱚᱰᱮ ᱯᱮ ᱦᱤᱡᱩᱜᱼᱟ᱾ ᱡᱟᱦᱟᱸ ᱛᱟᱦᱮᱸᱫ ᱱᱩᱠᱩ ᱵᱟᱹᱵᱩ ᱜᱤᱫᱽᱨᱟᱹ ᱠᱚ 200 ᱢᱤᱴᱟᱨ ᱠᱚ ᱫᱟᱹᱲ ᱞᱮᱫ ᱛᱟᱦᱮᱸᱫ, ᱚᱱᱟ ᱨᱮᱢᱟ ᱵᱟᱨ ᱯᱷᱮᱡᱽ ᱠᱚ ᱫᱟᱹᱲ ᱞᱮᱫᱼᱟ᱾ ᱟᱫᱚ ᱱᱤᱛᱚᱜ ᱫᱚ ᱱᱟᱦᱟᱜ ᱱᱩᱠᱩᱣᱟᱜ ᱜᱮ ᱯᱷᱟᱭᱱᱮᱞ ᱦᱩᱭᱩᱜ ᱠᱟᱱᱟ᱾ ᱵᱟᱨ ᱫᱷᱟᱣ ᱯᱮ ᱟᱹᱪᱩᱨᱚᱜᱼᱟ᱾ ᱱᱤᱛᱚᱜᱟᱜ ᱫᱟᱹᱲ ᱨᱮᱫᱚ ᱵᱟᱨ ᱫᱷᱟᱣ ᱜᱮ ᱱᱟᱦᱟᱜ ᱯᱮ ᱫᱟᱹᱲᱟ᱾ ᱟᱨ ᱢᱤᱫ ᱨᱟᱣᱩᱱᱰ, ᱟᱨ ᱢᱤᱫ ᱨᱟᱣᱩᱱᱰ ᱯᱮ ᱫᱟᱹᱲ ᱞᱮᱠᱷᱟᱱ ᱫᱚ ᱯᱷᱟᱭᱱᱮᱞ ᱨᱟᱣᱩᱱᱰ ᱠᱟᱱᱟ ᱱᱚᱣᱟ ᱫᱚ᱾ ᱱᱤᱛᱚᱜ ᱫᱚ ᱱᱟᱦᱟᱜ ᱯᱨᱟᱭᱤᱡᱽ ᱮᱯᱮᱢ ᱪᱟᱯᱟᱞ ᱦᱩᱭᱩᱜ ᱠᱟᱱᱟ ᱟᱨ ᱚᱸᱰᱮ ᱜᱮ ᱱᱟᱦᱟᱜ ᱵᱚᱱ ᱠᱩᱞᱤ ᱠᱚᱣᱟ ᱵᱟᱹᱵᱩ ᱛᱟᱠᱚ ᱠᱚ, ᱵᱤᱴᱤ ᱛᱟᱠᱚ ᱠᱚ, ᱚᱠᱟ ᱚᱠᱟ ᱨᱮᱱ ᱠᱚ ᱦᱚᱠᱫᱟᱨ ᱟᱠᱟᱱᱟ᱾ ᱯᱷᱟᱥᱴ ᱯᱨᱟᱭᱤᱡᱽ ᱠᱤᱱ ᱪᱟᱞᱟᱜᱼᱟ ᱥᱟᱞᱠᱷᱟᱱ ᱢᱟᱹᱡᱷᱤ, ᱮᱠᱡᱤᱠᱤᱭᱩᱴᱤᱵᱷ ᱢᱮᱱᱮᱡᱟᱨ, BPCL Mumbai. Committee ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱠᱤᱱ ᱪᱟᱞᱟᱜᱼᱟ ᱪᱟᱱᱟᱨᱟᱢ ᱢᱟᱨᱰᱤ, GM Durgapur steel plant. Soren, ᱜᱷᱟᱴᱤ᱾ ᱱᱚᱣᱟ, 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 ᱱᱚᱣᱟ᱾ ᱟᱹᱰᱤ ᱟᱹᱰᱤ ᱥᱟᱨᱦᱟᱣ᱾ 100 ᱢᱤᱴᱟᱨ ᱫᱟᱹᱲ ᱨᱮ ᱯᱟᱨᱴᱤᱥᱤᱯᱮᱴ ᱞᱮᱫᱟ ᱟᱨ ᱚᱠᱟ ᱯᱨᱟᱭᱤᱡᱽ ᱵᱤᱱ ᱧᱟᱢ ᱠᱟᱜᱼᱟ? ᱥᱮᱠᱮᱱᱰ ᱯᱨᱟᱭᱤᱡᱽ᱾ ᱧᱩᱛᱩᱢ ᱛᱟᱵᱤᱱ ᱞᱟᱹᱭ ᱧᱚᱜ ᱢᱮᱥᱮ, ᱧᱩᱛᱩᱢ? ᱥᱩᱠᱞᱟᱞ ᱥᱚᱨᱮᱱ᱾ ᱟᱹᱛᱩ ᱫᱚ? ᱜᱤᱫᱤᱜᱷᱟᱴᱤ᱾ ᱟᱪᱪᱷᱟ, ᱟᱹᱰᱤ ᱟᱹᱰᱤ ᱥᱟᱨᱦᱟᱣ᱾ ᱧᱩᱛᱩᱢ ᱫᱚ? ᱰᱚᱠᱴᱚᱨ ᱦᱟᱸᱥᱫᱟ᱾ ᱟᱨ ᱟᱹᱛᱩ ᱫᱚ ᱚᱠᱟᱨᱮ? ᱠᱩᱢᱵᱷᱤᱨᱢᱩᱱᱰᱤ᱾ ᱟᱨ ᱪᱮᱫ ᱞᱮᱠᱟ ᱯᱨᱟᱭᱤᱡᱽ ᱧᱟᱢ ᱠᱟᱛᱮ ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ ᱵᱩᱡᱷᱟᱹᱜ ᱠᱟᱱᱟ, ᱱᱤᱭᱟᱹ ᱯᱩᱭᱞᱩ ᱫᱷᱟᱣ᱾ ᱟᱪᱪᱷᱟ, ᱯᱩᱭᱞᱩ ᱫᱷᱟᱣ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱛᱚᱵᱮ᱾ ᱴᱷᱤᱠ ᱜᱮᱭᱟ᱾ ᱪᱟᱢᱯᱟ ᱢᱟᱹᱡᱷᱤ, ᱴᱨᱮᱡᱟᱨᱟᱨ, SNS᱾ ᱚᱱᱟ ᱯᱩᱭᱞᱩ ᱥᱤᱨᱯᱟᱹ ᱠᱤᱱ ᱪᱟᱞᱟ᱾ ᱚᱱᱟ ᱯᱩᱭᱞᱩ ᱥᱤᱨᱯᱟᱹ ᱠᱤᱱ ᱪᱟᱞᱟ᱾ ᱟᱹᱰᱤ ᱟᱹᱰᱤ ᱥᱟᱨᱦᱟᱣ ᱟᱨ ᱥᱟᱹᱜᱩᱱ ᱫᱟᱨᱟᱢ᱾ ᱵᱟᱱᱟᱨ ᱜᱮ᱾ ᱫᱚᱥᱟᱨ ᱥᱤᱨᱯᱟᱹ ᱦᱚᱸ, ᱫᱚᱥᱟᱨ ᱥᱤᱨᱯᱟᱹ ᱠᱤᱱ ᱪᱟᱞᱟ ᱪᱟᱢᱯᱟ ᱢᱟᱹᱡᱷᱤ, ᱴᱨᱮᱡᱟᱨᱟᱨ᱾ ᱱᱚᱣᱟ ᱫᱚᱠᱤᱱ ᱧᱟᱢ ᱟᱠᱟᱫᱼᱟ ᱥᱩᱢᱚᱱ ᱢᱩᱨᱢᱩ, ᱵᱚᱲᱵᱚᱱᱫᱷᱩ᱾ ᱟᱨ ᱥᱳᱥᱟᱭᱴᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱥᱟᱹᱜᱩᱱ ᱫᱟᱨᱟᱢ᱾ ᱱᱩᱠᱤᱱ ᱵᱤᱴᱤ ᱛᱟᱹᱠᱤᱱ ᱫᱚ ᱱᱟᱦᱟᱜ 400 ᱢᱤᱴᱟᱨ ᱫᱟᱹᱲ ᱨᱮᱠᱤᱱ ᱧᱟᱢ ᱟᱠᱟᱫᱼᱟ᱾ ᱢᱟᱥᱮ ᱵᱤᱴᱤ, ᱟᱹᱛᱩ ᱛᱟᱹᱵᱤᱱ ᱞᱟᱹᱭ ᱠᱚᱵᱤᱱ᱾ ᱛᱮᱛᱲᱟ᱾ ᱟᱨ ᱧᱩᱛᱩᱢ ᱛᱟᱹᱵᱤᱱ? ᱥᱩᱱᱤᱛᱟ ᱵᱮᱥᱨᱟ᱾ ᱟᱨ ᱱᱤᱭᱟᱹ ᱢᱟᱲᱟᱝ ᱚᱠᱟ ᱠᱚᱨᱮ ᱯᱟᱨᱴᱤᱥᱤᱯᱮᱴ ᱟᱠᱟᱫ ᱪᱮ ᱵᱟᱝᱟ? ᱦᱳᱭ᱾ ᱚᱠᱟ ᱨᱮᱵᱤᱱ ᱯᱟᱨᱴᱤᱥᱤᱯᱮᱴ ᱟᱠᱟᱫᱼᱟ? ᱟᱹᱰᱤ ᱡᱟᱭᱜᱟ ᱨᱮ᱾ ᱟᱪᱪᱷᱟ, ᱚᱱᱟ ᱠᱚᱨᱮ ᱠᱷᱚᱱ ᱦᱚᱸ ᱯᱨᱟᱭᱤᱡᱽ ᱟᱹᱜᱩ ᱵᱟᱲᱟ ᱟᱠᱟᱱ ᱜᱮᱭᱟ? ᱦᱳᱭ᱾ ᱟᱹᱰᱤ ᱟᱹᱰᱤ ᱥᱟᱨᱦᱟᱣ ᱛᱚᱵᱮ ᱱᱩᱠᱤᱱ ᱵᱤᱴᱤ ᱛᱟᱹᱠᱤᱱ ᱦᱚᱸ᱾ ᱟᱨ ᱟᱹᱵᱤᱱᱟᱜ ᱧᱩᱛᱩᱢ ᱫᱚ ᱵᱤᱴᱤ ᱟᱨ ᱟᱹᱛᱩ ᱧᱩᱛᱩᱢ? ᱥᱩᱢᱚᱱ ᱢᱩᱨᱢᱩ, ᱟᱹᱛᱩ ᱫᱚ ᱵᱚᱰᱵᱷᱩᱸᱰᱩ᱾ ᱟᱪᱪᱷᱟ, ᱢᱟᱲᱟᱝ ᱵᱤᱱ ᱯᱟᱨᱴᱤᱥᱤᱯᱮᱴ ᱵᱟᱲᱟ ᱟᱠᱟᱫ ᱪᱮ ᱵᱟᱝ? ᱦᱳᱭ, ᱚᱱᱠᱟ? ᱯᱟᱨᱴᱤᱥᱤᱯᱮᱴ᱾ ᱟᱪᱪᱷᱟ, ᱟᱨ ᱛᱤᱱᱟᱹᱜ ᱨᱮᱵᱤᱱ ᱚᱞᱚᱜ ᱠᱟᱱᱟ? ᱟᱹᱞᱤᱧ 9th class. ᱟᱪᱪᱷᱟ, ᱟᱪᱪᱷᱟ᱾ ᱛᱚᱵᱮ ᱟᱹᱵᱤᱱ ᱫᱚ ᱱᱟᱦᱟᱜ ᱢᱟᱨᱟᱝ ᱵᱩᱨᱩ ᱨᱮᱱ ᱠᱟᱱᱟ ᱵᱤᱱ? ᱦᱳᱭ᱾ ᱛᱚᱵᱮ ᱟᱹᱰᱤ ᱟᱹᱰᱤ ᱥᱟᱨᱦᱟᱣ ᱵᱤᱴᱤ ᱛᱟᱹᱠᱤᱱ ᱦᱚᱸ᱾ ᱥᱮᱠᱮᱱᱰ ᱯᱨᱟᱭᱤᱡᱽ ᱥᱚᱧᱡᱚᱭ ᱱᱟᱭᱮᱠ, ᱪᱤᱨᱩᱰᱤ ᱦᱟᱛᱤᱭᱟ᱾ ᱠᱚᱢᱤᱴᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱥᱟᱹᱜᱩᱱ ᱫᱟᱨᱟᱢ᱾ 200 ᱢᱤᱴᱟᱨ ᱨᱮ᱾ ᱵᱟᱥᱩ ᱢᱩᱨᱢᱩ, ᱠᱩᱢᱤᱨᱢᱩᱱᱰᱤ᱾ ᱛᱤ ᱛᱷᱟᱭᱟ ᱠᱟᱛᱮ ᱵᱚ ᱥᱟᱨᱦᱟᱣ ᱠᱤᱱᱟ᱾ ᱫᱩᱭᱠᱟ ᱢᱟᱱᱰᱤ, ᱟᱥᱤᱥᱴᱮᱱᱴ ᱠᱟᱞᱪᱟᱨᱟᱞ ᱥᱮᱠᱨᱮᱴᱟᱨᱤ, SNS᱾ Kumar Murmu, Indian army. ᱟᱨᱦᱚᱸ ᱱᱩᱠᱤᱱ ᱵᱤᱴᱤ ᱛᱟᱹᱠᱤᱱ ᱜᱮᱠᱤᱱ ᱧᱟᱢ ᱟᱠᱟᱫ ᱱᱚᱣᱟ ᱱᱟᱦᱟᱜ ᱥᱯᱤᱠᱤᱝ ᱨᱮᱥ ᱨᱮ᱾ ᱵᱤᱨᱟᱠᱤᱥᱳᱨ ᱢᱩᱨᱢᱩ, ᱟᱹᱛᱩ ᱱᱟᱭᱠᱮ᱾ ᱟᱹᱰᱤ ᱟᱹᱰᱤ ᱥᱟᱨᱦᱟᱣ, ᱛᱤ ᱛᱷᱟᱭᱟ ᱠᱟᱛᱮ ᱵᱚ᱾ ᱟᱹᱰᱤ ᱟᱹᱰᱤ ᱥᱟᱨᱦᱟᱣ, ᱛᱤ ᱛᱷᱟᱭᱟ ᱠᱟᱛᱮ ᱥᱟᱨᱦᱟᱣ ᱠᱤᱱᱟ ᱵᱚ᱾ ᱥᱮᱠᱮᱱᱰ ᱯᱨᱟᱭᱤᱡᱽ ᱫᱷᱟᱱᱤ ᱴᱩᱰᱩ, ᱛᱚᱵᱮ ᱛᱮᱦᱮᱧᱟᱜ ᱥᱯᱳᱨᱴ ᱢᱟ ᱱᱟᱦᱟᱜ ᱧᱮᱞ ᱧᱮᱞ ᱛᱮᱜᱮ ᱵᱚᱱ ᱧᱮᱞ ᱪᱟᱵᱟ ᱜᱚᱫ ᱠᱮᱜᱼᱟ᱾ ᱟᱨ ᱜᱟᱯᱟ ᱱᱟᱦᱟᱜ ᱚᱱᱠᱟ ᱜᱮ ᱵᱚᱞ ᱮᱱᱮᱡ ᱯᱷᱟᱭᱱᱮᱞ ᱦᱚᱸ ᱢᱮᱱᱟᱜᱼᱟ, ᱥᱟᱶᱛᱮ ᱰᱨᱟᱢᱟ ᱠᱚᱦᱚᱸ ᱢᱮᱱᱟᱜᱼᱟ᱾ ᱟᱨ ᱜᱟᱯᱟ ᱦᱚᱸ ᱠᱤᱪᱷᱤ ᱜᱟᱱ ᱤᱵᱷᱮᱱᱴ ᱢᱮᱱᱟᱜ ᱜᱮᱭᱟ ᱱᱟᱦᱟᱜ᱾ ᱟᱨ ᱡᱟᱦᱟᱸᱭ ᱠᱚ ᱯᱟᱨᱴᱤᱥᱤᱯᱮᱴ ᱨᱮᱱᱟᱜ ᱢᱮᱱᱟᱜᱼᱟ, ᱮᱱᱠᱷᱟᱱ ᱫᱚ 5 ᱛᱟᱹᱨᱤᱠᱷ, ᱡᱟᱦᱟᱸ ᱠᱤ ᱜᱟᱯᱟ, ᱟᱨ ᱥᱮᱴᱮᱨ ᱫᱟᱲᱮᱭᱟᱜᱼᱟ ᱵᱚᱱ᱾ ᱟᱨ ᱰᱨᱟᱢᱟ ᱨᱮᱱᱟᱜ ᱧᱩᱛᱩᱢ ᱦᱚᱸᱧ ᱞᱟᱹᱭ ᱛᱚᱨᱟ ᱵᱚᱱ᱾ ᱰᱨᱟᱢᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱰᱟᱺᱜᱩᱣᱟᱹ ᱢᱚᱱᱮ ᱫᱚ ᱛᱟᱹᱯᱤᱧ ᱵᱟᱲᱟᱭ ᱠᱟᱱᱟ ᱦᱟᱸᱰᱮ ᱱᱟᱰᱮ᱾ ᱛᱚ ᱰᱨᱟᱢᱟ ᱨᱮᱱᱟᱜ ᱧᱩᱛᱩᱢ ᱟᱨ ᱫᱚᱧ ᱞᱟᱹᱭ ᱟᱵᱚᱱ ᱠᱟᱱᱟ, ᱰᱟᱺᱜᱩᱣᱟᱹ ᱢᱚᱱᱮ ᱫᱚ ᱛᱟᱹᱯᱤᱧ ᱵᱟᱲᱟᱭ ᱠᱟᱱᱟ ᱦᱟᱸᱰᱮ ᱱᱟᱰᱮ᱾ ᱛᱚ ᱜᱟᱯᱟ ᱱᱟᱦᱟᱜ ᱢᱮᱱᱟᱜᱼᱟ᱾ ᱟᱨ ᱧᱮᱧᱮᱞᱤᱭᱟᱹ ᱵᱚᱭᱦᱟ ᱢᱤᱥᱨᱟ ᱠᱚ ᱡᱟᱦᱟᱸ ᱛᱤᱱᱟᱹᱜ ᱜᱮ ᱢᱮᱱᱟᱜ ᱵᱚᱱ, ᱡᱟᱦᱟᱸ ᱠᱚᱣᱟᱜ ᱢᱚᱱᱮ ᱢᱮᱱᱟᱜᱼᱟ ᱧᱮᱧᱮᱞ ᱨᱮᱱᱟᱜ, ᱮᱱᱠᱷᱟᱱ ᱫᱚᱵᱚᱱ ᱧᱮᱞ ᱫᱟᱲᱮᱭᱟᱜᱼᱟ᱾ ᱱᱚᱰᱮᱱᱟᱜ ᱢᱟ ᱤᱱᱟᱹᱜ ᱫᱷᱟᱨᱟ ᱜᱮ ᱛᱟᱦᱮᱸᱫ, ᱟᱨ ᱚᱲᱟᱜ ᱥᱮᱱ ᱵᱚᱱ ᱪᱟᱞᱟᱜᱼᱟ ᱟᱨ ᱚᱲᱟᱜ ᱥᱮᱫᱟᱜ ᱦᱚᱸᱵᱚᱱ ᱧᱮᱞᱟ᱾ ᱚᱲᱟᱜ ᱛᱮᱵᱚᱱ ᱥᱮᱴᱮᱨᱱᱟ ᱟᱨ ᱵᱟᱹᱦᱩ ᱵᱚᱱ ᱠᱩᱞᱤ ᱧᱚᱜᱮᱭᱟ, ᱛᱤᱱᱟᱹᱜ ᱜᱟᱱ ᱯᱮᱲᱟ ᱛᱟᱵᱚᱱ ᱠᱚ ᱦᱮᱡ ᱟᱠᱟᱱᱟ? ᱞᱟᱹᱭ ᱧᱚᱜ ᱢᱮ᱾ ᱛᱤᱱᱟᱹᱜ ᱜᱟᱱ ᱯᱮᱲᱟ ᱠᱚ ᱦᱮᱡ ᱟᱠᱟᱱᱟ? ᱛᱮᱦᱮᱧ ᱫᱚ ᱠᱚᱢ ᱥᱚᱢ ᱫᱷᱟᱨᱟ ᱠᱚ ᱦᱮᱡ ᱟᱠᱟᱱᱟ᱾ ᱠᱷᱟᱹᱞᱤ ᱠᱟᱠᱟ ᱛᱟᱠᱚ ᱥᱩᱢᱩᱝ ᱯᱟᱞᱮ ᱫᱚ, ᱦᱮᱸ ᱪᱮ? ᱦᱳᱭ᱾ ᱦᱚᱯᱚᱱ ᱟᱭᱳ ᱟᱨ ᱠᱟᱠᱟ ᱟᱨ ᱩᱱᱠᱤᱱ ᱵᱟᱹᱵᱩ ᱛᱟᱹᱠᱤᱱ ᱠᱤᱱ ᱦᱮᱡ ᱟᱠᱟᱱᱟ ᱵᱟᱨ ᱦᱚᱲ᱾ ᱟᱨ ᱤᱱᱟᱹᱜ ᱜᱮᱭᱟ ᱠᱚ ᱛᱮᱦᱮᱧ ᱫᱚ᱾ ᱟᱨ ᱪᱮᱫ ᱩᱛᱩ ᱛᱟᱵᱚᱱ ᱞᱟᱹᱭ ᱢᱮ? ᱩᱛᱩ? ᱡᱤᱞ ᱩᱛᱩ ᱟᱨ ᱫᱟᱹᱞ ᱩᱛᱩ᱾ ᱚᱦᱚ᱾ ᱱᱚᱜᱼᱚᱭ ᱛᱟᱨᱟ ᱡᱤᱞ ᱩᱛᱩ ᱪᱟᱹᱞᱩ ᱟᱠᱟᱱᱟ᱾ ᱟᱨ ᱱᱚᱰᱮ ᱫᱚ ᱪᱮᱫ ᱠᱟᱱᱟ? ᱫᱟᱠᱟ? ᱫᱟᱹᱞ ᱤᱧ ᱪᱚᱸᱫᱟ᱾ ᱚᱦᱚ, ᱫᱟᱹᱞ ᱠᱟᱱᱟ᱾ ᱟᱨ ᱞᱟᱹᱰᱩᱧ ᱟᱹᱜᱩᱣᱟᱫ ᱠᱤᱱᱟ ᱛᱟᱦᱮᱸ ᱫᱚ, ᱵᱤᱴᱤ ᱦᱚᱸᱭ ᱪᱟᱞᱟᱣ ᱞᱮᱱᱟ᱾ ᱢᱟᱱᱮ ᱮᱱᱟᱝ ᱥᱮᱛᱟᱜ ᱚᱸᱰᱮ ᱜᱩᱨᱤᱡ ᱞᱟᱫᱟ, ᱚᱱᱟ ᱵᱟᱠᱷᱨᱟ ᱯᱩᱭᱥᱟᱹ ᱠᱚ ᱮᱢᱟᱫᱮ ᱛᱟᱦᱮᱸᱫ᱾ ᱪᱟᱵᱟ ᱠᱮᱜᱼᱟᱭ ᱯᱟᱞᱮ ᱪᱮᱫ ᱢᱮᱱᱟᱜ ᱜᱮᱭᱟ ᱵᱟᱹᱦᱩ ᱞᱟᱹᱜᱤᱫ ᱫᱚ ᱱᱮ ᱪᱷᱮᱞᱟ ᱜᱮ᱾ ᱛᱮᱦᱮᱧ ᱫᱚ ᱜᱟᱯᱟ ᱱᱟᱦᱟᱜ ᱟᱡ ᱦᱚᱸᱭ ᱪᱟᱞᱟᱜ ᱜᱮᱫᱚ ᱪᱮ? ᱤᱱᱟᱹᱜᱮ ᱢᱮᱱ ᱟᱠᱟᱫ ᱫᱚ, ᱯᱷᱳᱱ ᱠᱟᱛᱮ ᱤᱱᱟᱹᱜᱮ ᱞᱟᱹᱭ ᱟᱠᱟᱫ, ᱪᱷᱳᱞᱟ ᱥᱩᱢᱩᱝ ᱜᱮ, ᱟᱨ ᱮᱴᱟᱜᱟᱜ ᱵᱟᱭ ᱞᱟᱹᱭ ᱟᱠᱟᱫ᱾ ᱛᱮᱦᱮᱧ ᱫᱚ ᱱᱟᱦᱟᱜ ᱠᱚᱢ ᱫᱷᱟᱨᱟ ᱜᱮ ᱠᱷᱮᱞ ᱦᱩᱭ ᱞᱮᱱᱟ᱾ ᱜᱟᱯᱟ ᱜᱮ ᱱᱟᱦᱟᱜ ᱵᱚᱱ ᱧᱮᱞ ᱧᱚᱜᱟ ᱯᱷᱩᱴᱵᱚᱞ ᱮᱱᱮᱡ ᱦᱚᱸ, ᱥᱟᱶᱛᱮ ᱡᱟᱦᱟᱸ ᱛᱤᱱᱟᱹᱜ ᱜᱮ ᱠᱷᱮᱞ ᱠᱚ ᱵᱟᱹᱠᱤ ᱟᱠᱟᱱᱟ, ᱚᱱᱟ ᱠᱚᱵᱚᱱ ᱧᱮᱞᱟ ᱱᱟᱦᱟᱜ ᱜᱟᱯᱟ ᱜᱮ᱾ ᱟᱨ ᱵᱩᱰᱷᱤ ᱱᱟᱪᱚ, ᱵᱩᱰᱷᱤ ᱜᱟᱹᱲᱤ ᱮᱱᱮᱡ ᱠᱚ ᱱᱟᱦᱟᱜ ᱵᱚᱱ ᱧᱮᱞᱟ, ᱥᱟᱶᱛᱮ ᱰᱨᱟᱢᱟ ᱨᱮᱱᱟᱜ ᱡᱟᱦᱟᱸ ᱛᱤᱱᱟᱹᱜ ᱜᱮᱵᱚᱱ ᱠᱮᱯᱪᱟᱨ ᱫᱟᱲᱮᱭᱟᱜᱼᱟ ᱱᱟᱦᱟᱜ ᱮᱦᱚᱵ ᱥᱤᱱ ᱥᱮᱫ ᱨᱮ, ᱧᱮᱞᱟᱵᱚᱱ ᱚᱱᱛᱮᱱᱟᱜ ᱦᱚᱸ ᱱᱟᱦᱟᱜ᱾ ᱟᱨ ᱫᱷᱤᱱᱟᱹᱝ ᱡᱚᱢ ᱡᱚᱦᱚᱜ ᱩᱛᱟᱹᱨ ᱜᱮᱵᱚᱱ ᱧᱟᱯᱟᱢᱟ ᱛᱚᱵᱮ ᱱᱤᱛᱚᱜ ᱫᱚ, ᱵᱟᱪᱮ? ᱱᱤᱛᱚᱜ ᱫᱚ ᱮᱰᱤᱴᱤᱝ ᱵᱟᱲᱟ ᱧᱚᱜ ᱦᱩᱭᱩᱜᱼᱟ᱾ ᱟᱨ ᱚᱱᱟ ᱟᱭᱳ ᱛᱟᱹᱠᱤᱱ ᱠᱚ ᱦᱟᱹᱴᱤᱧ ᱧᱚᱜ ᱠᱤᱱ ᱪᱷᱳᱞᱟ ᱠᱚ᱾ ᱟᱨ ᱵᱤᱴᱤ ᱠᱚᱦᱚᱸ ᱟᱹᱜᱩᱭ ᱢᱮ ᱱᱟᱦᱟᱜ᱾ ᱟᱵᱚ ᱫᱚ ᱱᱟᱦᱟᱜ ᱵᱚᱱ ᱢᱟᱲᱟᱝ ᱦᱟᱛᱟᱲᱚᱜ ᱠᱟᱱᱟ ᱫᱟᱠᱟ ᱡᱚᱢ᱾ ᱵᱟᱵᱟ ᱛᱟᱠᱚ ᱫᱚ ᱱᱟᱦᱟᱜ ᱱᱚᱰᱮ ᱡᱟᱭᱜᱟ ᱵᱟᱭ ᱦᱩᱭ ᱫᱷᱟᱨᱟᱜ ᱠᱟᱱᱟ᱾ ᱟᱨ ᱫᱟᱠᱟ ᱚᱲᱟᱜ, ᱦᱳᱭ, ᱦᱩᱭ ᱠᱚᱫᱚ ᱦᱩᱭᱩᱜ ᱠᱟᱱ ᱜᱮᱭᱟ, ᱫᱟᱠᱟ ᱚᱲᱟᱜ ᱨᱮ ᱱᱟᱦᱟᱜ ᱵᱚᱱ ᱡᱚᱢᱮᱜᱼᱟ᱾ ᱵᱟᱦᱨᱮ ᱥᱮᱫ ᱢᱟ ᱨᱮᱭᱟᱲ ᱠᱟᱱᱟ ᱛᱚ, ᱚᱱᱟ ᱤᱫᱤ ᱛᱮ ᱡᱟᱭᱜᱟ ᱠᱚ ᱠᱟᱹᱡ ᱠᱚᱢ ᱫᱷᱟᱨᱟᱜ ᱠᱟᱱᱟ ᱛᱟᱵᱚᱱ᱾ ᱟᱨ ᱱᱚᱛᱮ ᱨᱮᱠᱤᱱ ᱫᱩᱲᱩᱵ ᱟᱠᱟᱱᱚᱜ ᱠᱤᱱ ᱛᱟᱨᱟ᱾ ᱟᱨ ᱱᱩᱭ ᱢᱤᱫᱴᱤᱡ, ᱟᱨ ᱱᱚᱛᱮ ᱨᱮ ᱢᱤᱫᱴᱤᱡ ᱫᱩᱲᱩᱵ ᱟᱠᱟᱱ᱾ ᱡᱩᱢᱵᱽᱲᱤ᱾ ᱢᱟ ᱱᱟᱦᱟᱜ ᱮᱱᱟᱝ ᱨᱮᱜᱮ ᱵᱚᱱ ᱧᱮᱞ ᱞᱮᱜᱼᱟ, ᱡᱤᱞ ᱩᱛᱩ ᱠᱟᱱᱟ᱾ ᱟᱫᱚ ᱡᱤᱞ ᱩᱛᱩ ᱜᱮ ᱛᱮᱦᱮᱧ ᱫᱚ᱾ ᱟᱨ ᱜᱟᱯᱟ ᱦᱚᱸ ᱱᱟᱦᱟᱜ ᱡᱤᱞ ᱩᱛᱩ ᱜᱮ᱾ ᱟᱨ ᱪᱮᱫ ᱟᱲᱟᱜ ᱠᱚᱠᱚ ᱮᱢᱟ ᱠᱟᱱᱟ᱾ ᱪᱮᱫ ᱞᱮᱠᱟ ᱵᱩᱡᱷᱟᱹᱜ ᱠᱟᱱᱟ ᱡᱤᱞ? ᱟᱢ ᱫᱚ ᱵᱟᱹᱵᱩ? ᱵᱟᱭ ᱡᱚᱢ ᱟᱠᱟᱫ, ᱱᱤᱛᱚᱜ ᱡᱚᱢᱮᱫ ᱟᱹᱧ᱾ ᱡᱚᱢᱮᱫ ᱟᱢ? ᱫᱮᱠᱷᱟᱭ ᱢᱮ ᱱᱚᱛᱮ ᱫᱚ᱾ ᱵᱟᱝ ᱡᱚᱢᱮᱫᱼᱟ᱾ ᱵᱟᱝ ᱡᱚᱢᱮᱫ ᱟᱹᱧ᱾ ᱟᱫᱚ, ᱟᱫᱚ, ᱟᱫᱚ᱾ ᱱᱚᱜᱼᱚ ᱱᱚᱝᱠᱟ ᱟᱞᱮ ᱫᱚ ᱥᱟᱸᱜᱮ ᱞᱮ ᱟᱹᱭᱠᱟᱹᱜ ᱠᱷᱟᱱ ᱱᱚᱜᱼᱚ ᱱᱚᱝᱠᱟ ᱟᱞᱮ ᱜᱟᱰ ᱜᱩᱰ᱾ ᱱᱚᱛᱮ ᱨᱮ ᱱᱩᱭ᱾ उसके ऊपर थोड़ा फोकस करो, उसके ऊपर। ᱟᱨ ᱱᱚᱛᱮ ᱨᱮ ᱵᱟᱹᱦᱩᱭ ᱦᱚᱨᱦᱚ ᱟᱠᱟᱫ ᱵᱚᱱᱟ᱾ ᱮᱢ, ᱮᱢ, ᱦᱮᱸ ᱪᱮ? ᱟᱹᱰᱤ ᱠᱩᱥᱤ ᱞᱮ ᱵᱩᱡᱷᱟᱹᱣᱮᱫᱼᱟ᱾ ᱮᱱᱟ ᱠᱷᱚᱱᱟᱜ ᱨᱟᱹᱜᱤ ᱨᱟᱹᱜᱤ ᱛᱮ᱾ ᱟᱨ ᱟᱹᱰᱤ ᱜᱷᱟᱹᱲᱤ ᱛᱮ ᱦᱚᱦᱚᱣᱟᱫ ᱞᱮ, ᱵᱟᱞᱮ ᱟᱸᱡᱚᱢᱮᱫ ᱛᱟᱦᱮᱸᱫ᱾ ᱟᱫᱷᱟᱱ ᱠᱚᱢᱟ ᱛᱟᱞᱮ ᱠᱟᱥᱢᱤᱨ ᱠᱚ ᱪᱟᱞᱟᱣ ᱞᱮᱱᱟ ᱟᱨ ᱟᱵᱚ ᱠᱚᱫᱚ ᱮᱰᱤᱴᱤᱝ ᱮᱫᱼᱟ ᱵᱚᱱ᱾ ᱟᱨ ᱱᱩᱭ ᱫᱚ ᱡᱤᱞ ᱡᱚᱢ ᱨᱮ ᱵᱤᱡᱤ᱾ ᱪᱮᱫ ᱪᱚᱭ ᱪᱤᱠᱟᱹᱭᱮᱫ ᱛᱟᱦᱮᱸᱫ ᱱᱩᱭ ᱦᱚᱸ᱾ ᱡᱚᱛᱚ ᱵᱷᱤᱱᱟᱹ ᱵᱷᱤᱱᱟᱹ ᱰᱤᱭᱩᱴᱤ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱮᱫᱼᱟ᱾ ᱟᱨ ᱱᱟᱦᱟᱜ ᱜᱟᱯᱟ ᱵᱞᱚᱜ ᱨᱮᱵᱚᱱ ᱧᱟᱯᱟᱢᱟ᱾ ᱟᱨ ᱡᱟᱦᱟᱸᱭ ᱠᱚᱵᱚ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱡᱚᱦᱟᱨ, ᱵᱟᱭ ᱵᱟᱭ᱾ ᱟᱨ ᱡᱚᱦᱟᱨ ᱡᱚᱦᱟᱨ ᱛᱮᱜᱮ ᱱᱚᱛᱮ ᱡᱚᱦᱟᱨ ᱯᱟᱨᱚᱢ ᱮᱱᱟᱭ᱾ ᱱᱚᱛᱮ ᱦᱮᱡ ᱧᱚᱜᱚᱜ ᱢᱮ᱾ ᱟᱭᱳ, ᱱᱚᱛᱮ ᱦᱮᱡ ᱧᱚᱜᱚᱜ ᱢᱮ, ᱱᱚᱛᱮ᱾ ᱱᱚᱛᱮ ᱦᱮᱡ ᱧᱚᱜ, ᱵᱟᱠᱚ ᱫᱷᱚᱨᱟᱣᱮᱫ ᱢᱮ᱾